ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱥᱟᱞᱟᱜ ᱫᱚ ᱡᱟᱣ ᱠᱷᱚᱱ ᱜᱮ ᱟᱹᱰᱤ ᱡᱚᱲᱤᱛᱚ ᱢᱮᱱᱟᱜ ᱟᱠᱟᱫ ᱠᱤᱱᱟ᱾ ᱛᱮᱦᱮᱧ ᱟᱹᱠᱤᱱᱟᱜ ᱫᱟᱹᱭ ᱛᱮ ᱱᱚᱣᱟ ᱟᱥᱲᱟ ᱪᱟᱹᱞᱩᱜ ᱠᱟᱱᱟ᱾ ᱥᱟᱶᱛᱮ ᱡᱟᱦᱟᱸ ᱛᱤᱱᱟᱹᱜ ᱜᱮ ᱵᱨᱟᱧᱪ ᱢᱮᱱᱟᱜ ᱪᱮ ᱦᱮᱰ ᱚᱯᱷᱤᱥ ᱟᱵᱚ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ, ᱟᱹᱠᱤᱱᱟᱜ ᱫᱚ ᱱᱤᱛᱚᱜ ᱦᱚᱸ ᱨᱮᱠᱚᱨᱰ ᱢᱮᱱᱟᱜᱼᱟ᱾ ᱟᱹᱠᱤᱱᱟᱜ ᱢᱚᱞᱚᱝ ᱫᱟᱜ ᱡᱚᱫ ᱠᱟᱛᱮ ᱚᱱᱟ ᱵᱮᱨᱮᱫ ᱨᱮ ᱢᱮᱱᱟᱜ ᱟᱠᱟᱫ᱾ ᱟᱵᱚ ᱦᱩᱭᱮᱱ ᱱᱚᱰᱮ ᱛᱤᱨᱤᱧ ᱟᱥᱮᱠᱟ ᱵᱨᱟᱧᱪ ᱦᱩᱭᱮᱱ, ᱪᱮ ᱟᱵᱚ ᱦᱮᱰ ᱚᱯᱷᱤᱥ ᱨᱟᱭᱨᱚᱝᱯᱩᱨ ᱟᱥᱮᱠᱟ ᱵᱨᱟᱧᱪ, ᱥᱚᱨᱤ, ᱟᱥᱮᱠᱟ ᱦᱩᱭᱮᱱ, ᱱᱚᱣᱟ ᱠᱚᱨᱮ ᱫᱚ ᱞᱮᱛᱟᱲ ᱜᱮ ᱟᱵᱚᱣᱟᱜ ᱡᱟᱹᱛᱤ ᱨᱮᱱᱟᱜ ᱥᱟᱶᱛᱟ ᱨᱮᱱᱟᱜ ᱡᱟᱦᱟᱸ ᱟᱥᱮᱠᱟ ᱢᱮᱱᱟᱜᱼᱟ, ᱥᱟᱶᱛᱟ ᱥᱮᱪᱮᱫ ᱞᱟᱠᱪᱟᱨ, ᱱᱚᱣᱟ ᱵᱤᱵᱷᱟᱜᱽ ᱨᱮᱱᱟᱜ ᱫᱚ ᱟᱹᱠᱤᱱᱟᱜ ᱢᱟᱱᱮ ᱩᱱᱟᱹᱜ ᱜᱚᱲᱚ ᱠᱤᱱ ᱮᱢ ᱟᱠᱟᱫᱼᱟ᱾ ᱱᱤᱛᱚᱜ ᱮᱢᱮᱞᱮ ᱢᱮᱱᱟᱜ ᱟᱠᱟᱫ ᱠᱤᱱᱟ ᱨᱟᱭᱨᱚᱝᱯᱩᱨ ᱠᱚᱱᱥᱴᱤᱴᱩᱭᱮᱱᱥᱤ, ᱚᱱᱟ ᱢᱟᱲᱟᱝ ᱠᱷᱚᱱ ᱦᱚᱸ ᱛᱟᱦᱮᱸᱱ, ᱡᱮᱛᱮ ᱵᱮᱲᱟ ᱟᱹᱠᱤᱱ ᱪᱤᱞᱤ ᱦᱚᱸ ᱵᱟᱹᱠᱤᱱ ᱛᱟᱦᱮᱸ ᱠᱟᱱᱟ, ᱩᱱ ᱠᱷᱚᱱ ᱱᱚᱣᱟ ᱠᱟᱹᱢᱤ ᱦᱚᱨᱟ ᱨᱮ ᱢᱮᱱᱟᱜ ᱟᱠᱟᱫ ᱠᱤᱱᱟ᱾ ᱛᱮᱦᱮᱧ ᱵᱚᱱ ᱧᱮᱞ ᱫᱟᱲᱮᱭᱟᱠᱤᱱ ᱠᱟᱱ ᱜᱮᱭᱟ, ᱟᱵᱚ ᱱᱚᱣᱟ ᱳᱰᱤᱥᱟ ᱵᱷᱤᱛᱟᱹᱨ ᱨᱮ, ᱳᱰᱤᱥᱟ ᱯᱚᱱᱚᱛ ᱵᱷᱤᱛᱟᱹᱨ ᱨᱮ ᱱᱤᱛᱚᱜ ᱡᱟᱦᱟᱸ ᱟᱵᱚ ᱵᱚᱱ ᱵᱷᱮᱡᱟ ᱟᱠᱟᱫ ᱠᱤᱱᱟ ᱮᱥᱮᱢᱵᱞᱤ ᱦᱟᱣᱩᱥ ᱛᱮ, ᱚᱸᱰᱮ ᱦᱚᱸ ᱟᱵᱚ ᱠᱚᱣᱟᱜ, ᱟᱵᱚ ᱠᱚ ᱞᱟᱹᱜᱤᱫ ᱟᱭᱢᱟ ᱞᱮᱠᱟᱱ ᱠᱟᱛᱷᱟ ᱡᱟᱦᱟᱸ ᱪᱮ ᱟᱵᱚ ᱡᱚᱨᱩᱨᱤ, ᱚᱱᱟ ᱠᱟᱛᱷᱟ ᱠᱚᱠᱤᱱ ᱨᱚᱲ ᱨᱟᱠᱟᱵᱮᱜᱼᱟ᱾ ᱡᱟᱦᱟᱸ ᱞᱮᱠᱟ ᱪᱮ ᱚᱞᱪᱤᱠᱤ ᱨᱮᱱᱟᱜ ᱠᱟᱛᱷᱟ ᱠᱤᱱ ᱢᱮᱱ ᱠᱮᱫ, ᱪᱮ ᱦᱟᱣᱩᱥ ᱨᱮ ᱟᱵᱚ ᱟᱲᱟᱝ ᱛᱮ ᱥᱟᱱᱛᱟᱲ ᱛᱮᱠᱤᱱ ᱜᱟᱨᱡᱟᱣ ᱠᱟᱛᱮ ᱠᱤᱱ ᱨᱚᱲ ᱠᱮᱫ, ᱚᱱᱟ ᱠᱚ ᱟᱹᱰᱤ ᱟᱹᱰᱤ ᱟᱭᱢᱟ ᱥᱟᱨᱦᱟᱣ᱾ ᱩᱱᱟᱹᱜ ᱜᱟᱱ ᱵᱮᱥ ᱵᱮᱥ ᱠᱟᱹᱢᱤ ᱢᱮᱱᱟᱜ ᱵᱚᱱ ᱧᱮᱞ ᱵᱟᱲᱟᱭᱟ ᱪᱮ ᱵᱟᱝ ᱜᱮ? ᱚᱱᱠᱟ ᱜᱮ ᱜᱚᱲᱚ ᱢᱮᱱᱟᱜ ᱟᱠᱟᱫ ᱠᱤᱱᱟ, ᱟᱨᱦᱚᱸ ᱟᱵᱚ ᱵᱚᱱ ᱜᱚᱲᱚ ᱟᱹᱠᱤᱱᱟ, ᱟᱹᱠᱤᱱ ᱦᱚᱸ ᱠᱤᱱ ᱜᱚᱲᱚ ᱟᱵᱚᱱᱟ ᱢᱮᱱᱛᱮ ᱜᱟᱹᱦᱤᱨ ᱯᱟᱹᱛᱭᱟᱹᱣ ᱢᱮᱱᱟᱜᱼᱟ᱾ ᱟᱫᱚ ᱚᱠᱛᱚ ᱵᱟᱹᱞᱤᱧ ᱯᱚᱞᱚᱢᱮᱜᱼᱟ, ᱱᱤᱛᱚᱜ ᱮᱛᱚᱦᱚᱵ ᱨᱮ ᱢᱟᱹᱱ ᱡᱚᱞᱮᱱ ᱵᱟᱨᱫᱟ ᱫᱟᱫᱟ ᱛᱟᱹᱠᱤᱱ ᱞᱤᱧ ᱱᱮᱦᱚᱨ ᱠᱤᱱᱟ, ᱛᱮᱦᱮᱧᱟᱜ ᱱᱚᱣᱟ ᱚᱞᱪᱤᱠᱤ ᱥᱟᱛᱟᱢ ᱛᱮ, ᱟᱵᱚᱣᱟᱜ ᱡᱟᱹᱛᱤ ᱥᱟᱶᱛᱟ ᱥᱟᱛᱟᱢ ᱛᱮ ᱟᱹᱠᱤᱱ ᱠᱟᱛᱷᱟ ᱠᱤᱱ ᱫᱚᱦᱚᱭᱟ᱾ ᱠᱚᱜᱮ ᱡᱚᱦᱟᱨ᱾ ᱛᱮᱦᱮᱧ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱯᱟᱥᱴᱟ ᱠᱷᱚᱱ ᱡᱟᱦᱟᱸ ᱟᱥᱲᱟ ᱨᱮ ᱛᱮᱦᱮᱧ ᱟᱵᱚ ᱯᱚᱨᱤᱠᱠᱷᱟ ᱵᱟᱝ ᱮᱠᱡᱟᱢ ᱵᱚᱱ ᱮᱢ ᱠᱮᱜᱼᱟ, ᱱᱚᱣᱟ ᱮᱠᱡᱟᱢ ᱥᱮᱱᱴᱟᱨ ᱨᱮᱵᱚᱱ ᱦᱮᱡ ᱥᱮᱴᱮᱨ ᱟᱠᱟᱱ ᱥᱟᱱᱟᱢ ᱠᱚᱜᱮ, ᱢᱟᱲᱟᱝ ᱛᱮᱞᱤᱧ ᱢᱮᱱᱟ, ᱟᱵᱚ ᱯᱟᱹᱴᱷᱩᱣᱟᱹ ᱠᱚ, ᱯᱟᱹᱴᱷᱩᱣᱟᱹ ᱠᱚᱜᱮ ᱰᱷᱮᱨ ᱰᱷᱮᱨ ᱟᱹᱰᱤ ᱟᱹᱰᱤ ᱥᱟᱨᱦᱟᱣ᱾ ᱟᱯᱮ ᱵᱟᱝᱠᱷᱟᱱ ᱱᱚᱣᱟ ᱵᱟᱝ ᱦᱩᱭ ᱠᱚᱜᱼᱟ ᱦᱩᱱᱟᱹᱝ᱾ ᱚᱱᱟᱛᱮ ᱟᱯᱮ ᱢᱟᱱ ᱠᱚ ᱡᱟᱦᱟᱸ ᱱᱤᱛᱚᱜ ᱢᱮᱱᱟᱜ ᱯᱮᱭᱟ ᱯᱟᱹᱴᱷᱩᱣᱟᱹ ᱦᱤᱥᱟᱹᱵ ᱛᱮ ᱱᱚᱰᱮ ᱯᱮ ᱥᱮᱴᱮᱨ ᱟᱠᱟᱱᱟ ᱵᱚᱱ, ᱡᱟᱦᱟᱸ ᱜᱮ ᱟᱵᱚ ᱛᱤᱨᱤᱝ ᱯᱤᱲ ᱦᱩᱭᱮᱱ ᱠᱤ ᱰᱟᱲᱤᱢᱟ ᱯᱤᱲ ᱦᱩᱭᱮᱱ ᱠᱤ ᱵᱚᱦᱚᱲᱫᱟ ᱯᱤᱲ ᱦᱩᱭᱮᱱ, ᱟᱯᱮ ᱢᱟᱱ ᱠᱚ ᱡᱷᱟᱲᱠᱷᱚᱸᱰ ᱯᱟᱥᱴᱟ ᱠᱷᱚᱱ ᱦᱩᱭᱮᱱ, ᱟᱯᱮ ᱢᱟᱱ ᱠᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ ᱞᱤᱧ ᱪᱟᱞ ᱟᱯᱮ ᱠᱟᱱᱟ, ᱨᱟᱹᱥᱠᱟᱹ ᱜᱮ ᱡᱚᱦᱟᱨ᱾ 1990 ᱢᱚᱥᱤᱦᱟ ᱨᱮ ᱢᱟᱥᱴᱚᱨ ᱪᱟᱹᱠᱨᱤ ᱧᱟᱢ ᱠᱟᱛᱮ, ᱡᱷᱚᱞᱟ ᱢᱤᱫᱴᱤᱡ ᱜᱚᱜ ᱠᱟᱛᱮ, ᱛᱤᱨᱤᱝ ᱵᱞᱚᱠ ᱨᱮᱞᱤᱧ ᱵᱟᱲᱟᱭ ᱟᱠᱟᱫ ᱟᱹᱞᱤᱧ, ᱢᱚᱦᱮᱱᱫᱨᱚ ᱢᱟᱥᱴᱚᱨ ᱛᱤᱠᱤᱱ ᱟᱨ ᱫᱩᱨᱜᱟᱹ ᱵᱟᱹᱵᱩ ᱛᱤᱠᱤᱱ᱾ ᱦᱚᱲ ᱠᱚ ᱞᱟᱸᱫᱟ ᱟᱹᱠᱤᱱ ᱛᱟᱦᱮᱸᱫ᱾ ᱟᱹᱛᱩ ᱟᱹᱛᱩ ᱪᱟᱞᱟᱣ ᱠᱟᱛᱮ ᱯᱨᱚᱪᱟᱨ ᱯᱨᱚᱥᱟᱨ, ᱟᱵᱚ ᱵᱷᱟᱥᱟ ᱨᱮᱱᱟᱝ, ᱟᱲᱟᱝ ᱨᱮᱱᱟᱝ, ᱥᱠᱨᱤᱯᱴ ᱨᱮᱱᱟᱝ ᱡᱟᱦᱟᱸ ᱯᱨᱚᱪᱟᱨ ᱯᱨᱚᱥᱟᱨ ᱛᱟᱦᱮᱸ ᱠᱟᱱᱟ, ᱚᱱᱠᱟᱱ ᱦᱚᱲ ᱛᱮᱦᱮᱧ ᱟᱵᱚ ᱥᱟᱶᱛᱮ ᱢᱮᱱᱟᱜ ᱠᱚᱣᱟ, ᱚᱱᱟ ᱜᱮ ᱟᱹᱞᱤᱧ ᱟᱹᱰᱤ ᱜᱚᱨᱚᱵᱽ ᱞᱤᱧ ᱵᱩᱡᱷᱟᱹᱣᱟ᱾ ᱛᱮᱦᱮᱧ ᱡᱟᱦᱟᱸ ᱵᱷᱟᱥᱟ ᱞᱟᱹᱜᱤᱫ ᱛᱮᱦᱮᱧ ᱟᱵᱚ ᱵᱚᱱ ᱜᱚᱨᱵᱚᱭᱟ, ᱡᱟᱦᱟᱸ ᱵᱷᱟᱥᱟ ᱠᱷᱟᱹᱛᱤᱨ ᱛᱮᱦᱮᱧ ᱟᱵᱚ ᱵᱚᱱ ᱜᱚᱨᱵᱚᱭᱟ ᱱᱚᱣᱟ ᱟᱵᱚ ᱢᱚᱭᱩᱨᱵᱷᱚᱸᱡᱽ ᱡᱤᱞᱟ ᱨᱮ, ᱛᱮᱦᱮᱧ ᱡᱟᱦᱟᱸ ᱵᱷᱟᱥᱟ ᱠᱷᱟᱹᱛᱤᱨ ᱛᱮᱦᱮᱧ ᱟᱵᱚ ᱵᱚᱱ ᱜᱚᱨᱵᱚᱭᱟ ᱡᱷᱟᱲᱠᱷᱚᱸᱰ ᱯᱨᱚᱫᱮᱥ ᱨᱮ, ᱱᱚᱣᱟ ᱵᱷᱟᱥᱟ ᱨᱮ ᱞᱟᱹᱲᱦᱟᱹᱭ ᱞᱟᱹᱜᱤᱫ ᱚᱠᱚᱭ ᱫᱚ ᱫᱤᱞᱞᱤ ᱨᱮ ᱟᱫ ᱮᱱᱟ, ᱫᱚᱨᱵᱟᱨ ᱨᱮ ᱟᱫ ᱮᱱᱟ, ᱚᱠᱚᱭ ᱫᱚ ᱠᱚᱞᱤᱠᱚᱛᱟ ᱫᱚᱨᱵᱟᱨ ᱨᱮ ᱟᱫ ᱮᱱᱟᱭ, ᱚᱠᱚᱭ ᱫᱚ ᱠᱚᱞᱤᱠᱚᱛᱟ ᱫᱚᱨᱵᱟᱨ ᱨᱮ ᱞᱟᱹᱲᱦᱟᱹᱭ ᱞᱟᱹᱲᱦᱟᱹᱭ ᱛᱮᱵᱚᱱ ᱟᱫ ᱮᱱᱟ ᱵᱚᱱ᱾ ᱩᱱᱠᱩᱣᱟᱜ ᱛᱮᱦᱮᱧ ᱵᱚᱞᱤᱫᱟᱱ ᱛᱮ ᱛᱮᱦᱮᱧ ᱟᱵᱚ ᱵᱷᱟᱥᱟ, ᱡᱟᱦᱟᱸ ᱥᱟᱱᱛᱟᱲ ᱵᱷᱟᱥᱟ ᱨᱮᱭᱟᱜ ᱛᱮᱦᱮᱧ ᱢᱟᱱᱱᱚᱛᱟ ᱵᱚᱱ ᱧᱟᱢ ᱟᱠᱟᱫ᱾ ᱟᱹᱰᱤᱜᱟᱱ ᱟᱹᱫᱤᱵᱟᱹᱥᱤ ᱠᱚᱣᱟᱜ ᱚᱸᱰᱮ ᱥᱚᱢᱚᱨᱯᱤᱛ ᱛᱟᱦᱮᱸ ᱠᱟᱱᱟ᱾ ᱟᱹᱰᱤ ᱠᱚ ᱞᱟᱸᱫᱟ ᱟᱵᱚᱱ ᱠᱚ ᱛᱟᱦᱮᱱᱟ, ᱢᱟᱲᱟᱝ ᱨᱳᱰ ᱨᱟᱥᱛᱟ ᱪᱮᱛᱟᱱ ᱨᱮ, ᱫᱟᱲᱤᱢᱟ ᱪᱮᱛᱟᱱ ᱨᱮ, ᱵᱚᱦᱚᱲᱫᱟ ᱪᱮᱛᱟᱱ ᱨᱮ, ᱵᱟᱹᱨᱯᱟᱫᱟ ᱪᱮᱛᱟᱱ ᱨᱮ, ᱵᱷᱩᱵᱽᱱᱮᱥᱚᱨ ᱪᱮᱛᱟᱱ ᱨᱮ, ᱡᱮ ᱱᱚᱣᱟ ᱢᱤᱫᱴᱤᱡ ᱪᱮᱫ ᱵᱷᱟᱥᱟ ᱠᱟᱱᱟ ᱢᱮᱱᱛᱮ᱾ ᱱᱚᱣᱟ ᱵᱷᱟᱥᱟ ᱨᱮ ᱛᱮᱦᱮᱧ ᱟᱯᱮ ᱡᱟᱦᱟᱸ ᱜᱮᱯᱮ ᱪᱮᱫᱚᱜ ᱠᱟᱱᱟ ᱯᱮ, ᱟᱨ ᱯᱮ ᱪᱮᱫ ᱦᱚᱪᱚᱭᱮᱫ ᱠᱚᱣᱟ, ᱱᱚᱣᱟ ᱜᱮ ᱛᱮᱦᱮᱧ ᱟᱵᱚ ᱥᱟᱶᱛᱟ ᱞᱟᱹᱜᱤᱫ ᱟᱹᱰᱤ ᱜᱚᱨᱚᱵᱽ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱹᱞᱤᱧ ᱠᱤᱪᱷᱩ ᱫᱤᱱ ᱢᱟᱲᱟᱝ ᱨᱮ ᱳᱰᱤᱥᱟ ᱵᱤᱫᱷᱟᱱ ᱥᱚᱵᱷᱟ ᱨᱮ ᱡᱮᱛᱮ ᱵᱮᱲᱟ ᱟᱹᱞᱤᱧ ᱥᱟᱱᱛᱟᱲ ᱛᱮ ᱟᱹᱰᱤ ᱠᱞᱤᱭᱟᱨ ᱥᱟᱺᱦᱤᱡ, ᱟᱹᱰᱤ ᱪᱮᱦᱨᱟ ᱥᱟᱺᱦᱤᱡ ᱞᱤᱧ ᱨᱚᱲ ᱠᱮᱜᱼᱟ 8 ᱢᱤᱱᱤᱴ᱾ 147 ᱴᱤ ᱵᱤᱫᱷᱟᱭᱚᱠ, ᱢᱩᱠᱷᱭᱚᱢᱚᱱᱛᱨᱤ ᱦᱩᱭᱮᱱ, ᱟᱨ ᱵᱟᱝ ᱵᱤᱨᱳᱫᱷᱤ ᱫᱚᱞ ᱨᱮᱱ ᱱᱮᱛᱟ ᱦᱩᱭᱮᱱ, ᱟᱨ ᱵᱟᱝ ᱡᱟᱦᱟᱸᱭ 700-800 ᱠᱚ ᱮᱢᱮᱞᱮ ᱟᱠᱟᱱᱟ ᱠᱚ ᱮᱴᱟᱜ ᱥᱚᱢᱟᱡᱽ ᱨᱮᱱ, ᱡᱟᱹᱛᱤ ᱨᱮᱱ, ᱚᱸᱰᱮ ᱪᱮᱫ ᱠᱚ ᱢᱮᱱ ᱠᱮᱜᱼᱟ ᱯᱮ ᱵᱟᱲᱟᱭᱟ? ᱪᱚᱞᱮᱱ ᱵᱟᱹᱵᱩ, ᱟᱹᱰᱤ ᱟᱹᱰᱤ thanks, ᱫᱷᱚᱱᱭᱚᱵᱟᱫ, ᱡᱮ ᱟᱞᱮ ᱵᱟᱞᱮ ᱵᱟᱲᱟᱭ ᱞᱮᱜᱼᱟ, ᱟᱯᱮᱭᱟᱜ ᱟᱲᱟᱝ, ᱟᱯᱮᱭᱟᱜ ᱵᱷᱟᱥᱟ ᱱᱤᱱᱟᱹᱜ ᱪᱮᱦᱨᱟ ᱢᱮᱱᱛᱮ᱾ ᱨᱟᱹᱥᱠᱟᱹ ᱛᱮ ᱩᱱᱠᱩ ᱦᱚᱸ ᱛᱮᱦᱮᱧ ᱟᱠᱚ ᱵᱷᱤᱛᱤᱨ ᱨᱮᱦᱚᱸ ᱢᱤᱫᱴᱤᱡ ᱟᱠᱨᱩᱥᱴᱚ ᱢᱤᱫᱴᱤᱡ ᱢᱮᱱᱟᱜᱼᱟ ᱡᱮ ᱩᱲᱤᱭᱟ ᱵᱷᱟᱥᱟ ᱥᱟᱶᱛᱮ ᱥᱟᱶᱛᱮ ᱟᱵᱚ ᱦᱚᱸ ᱢᱤᱫᱴᱤᱡ ᱥᱟᱱᱛᱟᱲᱤ ᱵᱷᱟᱥᱟ ᱛᱮᱵᱚᱱ ᱪᱮᱫᱚᱜᱼᱟ ᱢᱮᱱᱛᱮ᱾ ᱛᱚ ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱛᱚ ᱰᱷᱮᱨ ᱥᱚᱢᱚᱭ ᱠᱚ, ᱚᱠᱛᱚ ᱠᱚ ᱟᱹᱰᱤ ᱠᱚᱢ ᱜᱮᱭᱟ᱾ ᱟᱹᱞᱤᱧ ᱦᱚᱸ ᱟᱨ ᱢᱤᱫᱴᱤᱡ ᱠᱟᱨᱡᱚᱠᱨᱚᱢ ᱢᱮᱱᱟᱜᱼᱟ, ᱟᱨ ᱵᱟᱨᱭᱟ ᱯᱮᱭᱟ ᱠᱟᱨᱡᱚᱠᱨᱚᱢ ᱢᱮᱱᱟᱜᱼᱟ᱾ ᱥᱟᱱᱟᱢ ᱠᱚᱜᱮᱧ ᱱᱮᱦᱚᱨ ᱯᱮᱭᱟ, ᱱᱚᱣᱟ ᱨᱮ ᱟᱹᱞᱤᱧᱟᱜ ᱡᱟᱦᱟᱸ ᱥᱚᱦᱚᱡᱳᱜᱽ ᱛᱟᱦᱮᱱᱟ, ᱡᱟᱦᱟᱸ ᱞᱮᱠᱟᱱ ᱡᱤᱱᱤᱥ ᱜᱮ, ᱛᱮᱦᱮᱧ ᱟᱵᱚᱭᱤᱡ ᱢᱩᱠᱷᱭᱚᱢᱚᱱᱛᱨᱤ ᱢᱮᱱᱟᱭᱟ, ᱟᱵᱚᱭᱤᱡ ᱵᱤᱫᱷᱟᱭᱚᱠ ᱢᱮᱱᱟᱭᱟ, ᱟᱵᱚᱭᱤᱡ ᱥᱟᱝᱥᱚᱫ ᱢᱮᱱᱟᱭᱟ, ᱟᱵᱚᱭᱤᱡ ᱥᱚᱨᱠᱟᱨ ᱢᱮᱱᱟᱭᱟ, ᱡᱩᱫᱤ ᱵᱤᱱ ᱪᱮᱥᱴᱟ ᱞᱮᱠᱷᱟᱱ, ᱤᱪᱪᱷᱟ ᱥᱚᱠᱛᱤ ᱛᱟᱦᱮᱱ ᱠᱷᱟᱱ ᱫᱚ ᱟᱹᱰᱤᱜᱟᱱ ᱠᱟᱹᱢᱤ ᱦᱩᱭ ᱫᱟᱲᱮᱭᱟᱜᱼᱟ, ᱠᱚᱨᱟᱣ᱾ ᱛᱮᱦᱮᱧ ᱡᱟᱦᱟᱸ ᱜᱮ ᱱᱚᱣᱟ ᱥᱟᱢᱱᱟ ᱨᱮ ᱢᱮᱱᱟᱜ ᱯᱮᱭᱟ, ᱡᱮᱛᱮ ᱵᱮᱲᱟ ᱟᱞᱮ 15 ᱵᱚᱨᱥᱚ, 20 ᱵᱚᱨᱥᱚ ᱢᱟᱲᱟᱝ ᱨᱮ ᱱᱚᱰᱮ ᱟᱞᱮ ᱟᱥᱲᱟ ᱞᱮ ᱵᱮᱱᱟᱣ ᱞᱮᱜᱼᱟ᱾ ᱵᱟᱝ ᱜᱚᱢᱠᱮ, ᱡᱮᱛᱮ ᱵᱮᱲᱟ ᱱᱚᱰᱮ ᱟᱞᱮ ᱯᱨᱚᱛᱷᱚᱢ ᱯᱚᱨᱤᱠᱠᱷᱟ ᱞᱮ ᱮᱢ ᱦᱚᱪᱚ ᱠᱮᱫ ᱠᱚᱣᱟ, ᱩᱱ ᱡᱚᱦᱚᱜ ᱪᱮᱫ ᱠᱚ ᱢᱮᱱ ᱞᱮᱜᱼᱟ ᱯᱮ ᱵᱟᱲᱟᱭᱟ? ᱟᱵᱚᱨᱮᱱ ᱦᱚᱲ ᱜᱮ, ᱭᱟ, ᱱᱩᱠᱩ ᱠᱚ ᱯᱟᱲᱦᱟᱣ ᱠᱚᱫᱚ ᱪᱮᱫ ᱱᱩᱠᱩ ᱫᱚ ᱪᱟᱹᱠᱨᱤ ᱠᱚ ᱧᱟᱢᱟ? ᱟᱞᱮ ᱩᱱ ᱡᱚᱦᱚᱜ ᱱᱚᱰᱮ ᱜᱮᱨᱮᱱᱴᱤ ᱞᱮ ᱢᱮᱱ ᱞᱮᱜᱼᱟ, ᱟᱞᱮ ᱱᱩᱠᱩ ᱞᱮ ᱯᱟᱲᱦᱟᱣ ᱠᱚᱣᱟ ᱟᱨ ᱱᱩᱠᱩ ᱞᱮ ᱪᱮᱫ ᱠᱚᱣᱟ, ᱱᱩᱠᱩ ᱢᱮᱴᱨᱤᱠ ᱞᱮ ᱯᱟᱥ ᱦᱚᱪᱚ ᱠᱚᱣᱟ ᱥᱟᱱᱛᱟᱲᱤ ᱛᱮ, ᱱᱩᱠᱩ ᱯᱞᱟᱥ 2 ᱞᱮ ᱯᱟᱥ ᱦᱚᱪᱚ ᱠᱚᱣᱟ ᱥᱟᱱᱛᱟᱲᱤ ᱛᱮ, ᱟᱨ ᱪᱟᱹᱠᱨᱤ ᱞᱮ ᱮᱢᱟ ᱠᱚᱣᱟ᱾ ᱛᱮᱦᱮᱧ ᱟᱵᱚ ᱪᱟᱹᱠᱨᱤ ᱵᱚᱱ ᱮᱢᱟ ᱠᱟᱫ ᱠᱚᱣᱟ 150 ᱡᱚᱱ, ᱩᱱᱠᱩᱣᱟᱜ ᱛᱮᱠᱚ ᱫᱚᱨᱢᱟ ᱦᱩᱭᱩᱜ ᱠᱟᱱᱟ ᱛᱟᱠᱚ 50,000 ᱠᱷᱚᱱ ᱰᱷᱮᱨ ᱜᱮᱭᱟ, ᱯᱟᱨᱢᱟᱱᱮᱱᱴ ᱯᱳᱥᱴ᱾ ᱚᱞ ᱳᱰᱤᱥᱟ ᱨᱮ ᱛᱤᱱᱟᱹᱜ ᱢᱮᱱᱟᱜ ᱠᱚᱣᱟ ᱜᱚᱢᱠᱮ? ᱡᱚᱛᱚ ᱢᱮᱥᱟ ᱠᱟᱛᱮ 700, 700ᱴᱤ ᱯᱳᱥᱴ ᱠᱨᱤᱭᱮᱴ ᱟᱠᱟᱱᱟ᱾ ᱛᱚ ᱯᱳᱥᱴ ᱫᱚ ᱚᱱᱠᱟ ᱛᱮᱫᱚ ᱵᱟᱭ ᱠᱨᱤᱭᱮᱴᱚᱜᱼᱟ᱾ ᱯᱳᱥᱴ ᱫᱚ ᱥᱚᱨᱠᱟᱨ ᱠᱨᱤᱭᱮᱴ ᱦᱚᱪᱚ ᱦᱩᱭᱩᱜᱼᱟ, ᱵᱮᱱᱟᱣ ᱦᱚᱪᱚ ᱦᱩᱭᱩᱜᱼᱟ, ᱛᱚᱵᱮᱱᱟᱝ ᱱᱚᱣᱟ ᱵᱷᱟᱥᱟ ᱟᱨᱚ ᱪᱮᱛᱟᱱ ᱵᱚᱱ ᱨᱟᱠᱟᱵ ᱫᱟᱲᱮᱭᱟᱜᱼᱟ᱾ ᱟᱹᱞᱤᱧ ᱱᱚᱣᱟ ᱞᱤᱧ ᱢᱮᱱ ᱟᱠᱟᱫᱼᱟ, ᱟᱹᱞᱤᱧᱟᱜ ᱯᱤᱨᱤᱭᱳᱰ ᱨᱮ ᱯᱟᱣᱟᱨ ᱞᱤᱧ ᱛᱟᱦᱮᱱ ᱵᱟᱝ ᱞᱤᱧ ᱛᱟᱦᱮᱱ, ᱥᱟᱱᱛᱟᱲᱤ ᱵᱷᱟᱥᱟ ᱨᱮᱱᱟᱝ ᱡᱟ ᱥᱠᱨᱤᱯᱴ ᱢᱮᱱᱟᱜᱼᱟ, ᱚᱞᱪᱤᱠᱤ ᱥᱠᱨᱤᱯᱴ, ᱛᱮᱦᱮᱧ ᱟᱵᱚ ᱳᱰᱤᱥᱟ ᱨᱮ ᱯᱨᱚᱪᱟᱨ ᱯᱨᱚᱥᱟᱨ ᱦᱩᱭᱩᱜ ᱫᱚᱨᱠᱟᱨ, ᱵᱷᱟᱨᱚᱛ ᱵᱚᱨᱥᱚ ᱨᱮ ᱦᱩᱭᱩᱜ ᱫᱚᱨᱠᱟᱨ᱾ ᱟᱨ ᱪᱤᱠᱟᱛᱮ ᱛᱮᱦᱮᱧ ᱟᱵᱚ ᱚᱞᱪᱤᱠᱤ, ᱟᱵᱚᱣᱟᱜ ᱥᱠᱨᱤᱯᱴ ᱵᱤᱥᱥᱚ ᱥᱛᱚᱨ ᱵᱚᱱ ᱤᱫᱤᱭᱟ, ᱱᱚᱜᱼᱚ ᱱᱚᱣᱟ ᱟᱹᱞᱤᱧ ᱞᱤᱧ ᱠᱚᱢᱤᱴᱢᱮᱱᱴ ᱟᱠᱟᱫᱟ᱾ ᱯᱨᱤᱛᱷᱤᱵᱤ ᱥᱟᱨᱟ ᱨᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱟᱠᱚ ᱴᱷᱮᱱ ᱟᱵᱚᱣᱟᱜ ᱟᱲᱟᱝ ᱵᱚᱱ ᱥᱮᱴᱮᱨᱟ᱾ ᱡᱟᱦᱟᱸ ᱛᱮᱵᱚᱱ ᱢᱮᱱᱮᱜᱼᱟ ᱵᱤᱫᱩ ᱪᱟᱸᱫᱟᱱ, ᱨᱚᱲ ᱜᱟᱱ ᱞᱮ ᱨᱮᱫᱚ ᱚᱱᱟᱜᱮ ᱥᱤᱵᱤᱞᱟ᱾ ᱵᱤᱫᱩ ᱪᱟᱸᱫᱟᱱ ᱡᱩᱫᱤ ᱟᱲᱟᱝ ᱵᱤᱱ ᱜᱟᱱᱟ, ᱨᱚᱲ ᱵᱤᱱ ᱜᱟᱱ ᱠᱷᱟᱱ ᱫᱚ ᱩᱱᱤᱜᱮ ᱟᱵᱚᱭᱤᱡ ᱪᱟᱸᱫᱚ ᱵᱚᱸᱜᱟ ᱠᱟᱱᱟ᱾ ᱢᱤᱫᱴᱤᱡ ᱜᱮ ᱟᱲᱟᱝ ᱛᱮ ᱵᱤᱫᱩ ᱪᱟᱸᱫᱟᱱ, ᱵᱤᱫᱩ ᱪᱟᱸᱫᱟᱱᱟᱜ ᱧᱩᱛᱩᱢ ᱛᱮ ᱡᱩᱫᱤ ᱵᱤᱱ ᱩᱭᱦᱟᱹᱨᱟᱵᱤᱱ, ᱨᱚᱲᱟᱵᱤᱱ, ᱩᱱᱤᱜᱮ ᱟᱵᱚᱭᱤᱡ ᱪᱟᱸᱫᱚ ᱵᱚᱸᱜᱟ ᱠᱟᱱᱟᱭ᱾ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ, ᱟᱪᱚᱨᱚᱱ ᱟᱨ ᱩᱪᱪᱟᱨᱚᱱ ᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱞᱤᱧ ᱡᱤᱭᱚᱱ ᱨᱮ ᱪᱟᱸᱫᱚ ᱵᱚᱸᱜᱟ ᱠᱟᱱᱟ᱾ ᱟᱹᱞᱤᱧ ᱫᱚ ᱰᱚᱠᱴᱚᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱞᱟᱛᱟᱨ ᱨᱮ, ᱟᱞᱮ ᱟᱹᱠᱤᱱᱟᱜ ᱥᱴᱮᱪᱩ ᱡᱟᱸᱜᱟ ᱞᱟᱛᱟᱨ ᱨᱮ ᱟᱥᱤᱨᱵᱟᱫᱽ ᱤᱫᱤ ᱠᱟᱛᱮ ᱱᱚᱢᱤᱱᱮᱥᱚᱱ ᱯᱷᱟᱭᱤᱞ ᱞᱤᱧ ᱪᱟᱞᱟᱣ ᱞᱮᱱ ᱛᱟᱦᱮᱸᱫ ᱟᱨ ᱛᱮᱦᱮᱧ ᱟᱹᱞᱤᱧᱟᱜ ᱡᱤᱛᱠᱟᱹᱨ ᱦᱩᱭ ᱟᱠᱟᱱᱟ᱾ ᱢᱟᱱᱟᱣ ᱫᱚ ᱟᱹᱰᱤ ᱢᱟᱨᱟᱝ ᱡᱤᱱᱤᱥ ᱫᱟᱲᱮ ᱠᱟᱱᱟ᱾ ᱥᱤᱫᱚ ᱠᱟᱹᱱᱦᱩ ᱪᱟᱸᱫ ᱵᱷᱟᱭᱨᱚ ᱟᱲᱟᱝ ᱯᱩᱥᱴᱟᱹᱣ ᱞᱮᱠᱷᱟᱱ ᱩᱱᱠᱩ ᱜᱮ ᱟᱵᱚᱨᱮᱱ ᱵᱚᱸᱜᱟ ᱵᱩᱨᱩ ᱠᱟᱱᱟ᱾ ᱵᱤᱨᱥᱟ ᱢᱩᱱᱰᱟ ᱟᱲᱟᱝ ᱜᱟᱱ ᱞᱮᱠᱷᱟᱱ, ᱵᱤᱥᱣᱟᱥ ᱫᱚᱦᱚ ᱞᱮᱠᱷᱟᱱ, ᱩᱱᱠᱩ ᱜᱮ ᱟᱵᱚᱨᱮᱱ ᱪᱟᱸᱫᱚ ᱵᱚᱸᱜᱟ ᱠᱟᱱᱟ᱾ ᱦᱳᱭ ᱪᱮ ᱵᱟᱝᱟ? ᱡᱟᱦᱟᱱᱟᱜ ᱜᱮ ᱵᱤᱥᱣᱟᱥ, ᱟᱹᱵᱤᱱᱟᱜ ᱞᱟᱭᱤᱯᱷ ᱨᱮ ᱟᱹᱵᱤᱱ ᱚᱠᱚᱭ ᱵᱤᱱ ᱵᱤᱥᱣᱟᱥ, ᱚᱱᱟ ᱦᱩᱭᱩᱜ ᱠᱟᱱᱟ ᱢᱟᱨᱟᱝ ᱡᱤᱱᱤᱥ᱾ ᱟᱹᱞᱤᱧᱟᱜ ᱞᱟᱭᱤᱯᱷ ᱨᱮ ᱟᱹᱞᱤᱧ ᱚᱠᱚᱭ ᱞᱤᱧ ᱵᱤᱥᱣᱟᱥᱮ ᱠᱟᱱᱟ, ᱚᱠᱚᱭ ᱞᱤᱧ ᱢᱟᱱᱟᱣᱮ ᱠᱟᱱᱟ, ᱩᱱᱤ ᱟᱹᱞᱤᱧᱟᱜ ᱢᱟᱨᱟᱝ ᱡᱤᱱᱤᱥ᱾ ᱨᱚᱲ ᱜᱟᱱ ᱢᱟ, ᱟᱪᱚᱨᱚᱱ ᱩᱪᱪᱟᱨᱚᱱ ᱜᱟᱱ ᱢᱟ᱾ ᱤᱱᱟᱹᱜ ᱜᱮᱞᱤᱧ ᱱᱮᱦᱚᱨ ᱯᱮᱭᱟ᱾ ᱟᱯᱮ ᱢᱟᱱ ᱠᱚ ᱡᱟᱦᱟᱸ ᱛᱮᱦᱮᱧ ᱵᱷᱟᱥᱟ ᱟᱨ ᱚᱞᱪᱤᱠᱤ ᱛᱮ ᱛᱮᱦᱮᱧ ᱟᱯᱮ ᱡᱟᱦᱟᱸ ᱵᱤᱱᱤᱰ ᱯᱮ ᱮᱢ ᱟᱠᱟᱫ, ᱟᱹᱰᱤ ᱞᱤᱧ ᱥᱟᱨᱦᱟᱣ ᱯᱮᱭᱟ᱾ ᱟᱹᱞᱤᱧᱟᱜ ᱡᱟᱦᱟᱸ ᱟᱵᱚᱥᱭᱚᱠᱚᱛᱟ ᱦᱩᱭᱩᱜᱼᱟ, ᱟᱞᱮ ᱠᱚᱢᱤᱴᱤ ᱥᱟᱞᱟᱜ ᱞᱮ ᱨᱚᱯᱚᱲᱟ᱾ ᱱᱚᱣᱟ ᱠᱚᱢᱤᱴᱤ ᱥᱟᱞᱟᱜ ᱟᱵᱚ ᱳᱰᱤᱥᱟ ᱥᱚᱨᱠᱟᱨ ᱨᱮ ᱡᱟᱦᱟᱸᱭ ᱠᱚ ᱫᱩᱲᱩᱵ ᱟᱠᱟᱱᱟ, ᱟᱵᱚᱣᱟᱜ ᱦᱚᱠ, ᱟᱵᱚᱣᱟᱜ ᱚᱫᱷᱤᱠᱟᱨ ᱧᱟᱢ ᱞᱟᱹᱜᱤᱫ ᱛᱮᱫᱚ ᱡᱟᱦᱟᱱᱟᱜ ᱟᱵᱚᱥᱭᱚᱠᱚᱛᱟ ᱢᱮᱱᱟᱜᱼᱟ, ᱦᱩᱭᱩᱜ ᱡᱤᱱᱤᱥ ᱡᱮᱛᱮ ᱟᱹᱫᱤᱵᱟᱹᱥᱤ ᱠᱚ ᱧᱮᱞ ᱠᱟᱛᱮ, ᱟᱹᱫᱤᱵᱟᱹᱥᱤ ᱥᱟᱱᱛᱟᱲ ᱥᱚᱢᱟᱡᱽ, ᱟᱹᱫᱤᱵᱟᱹᱥᱤ ᱜᱚᱸᱰᱚ ᱥᱚᱢᱟᱡᱽ, ᱟᱹᱫᱤᱵᱟᱹᱥᱤ ᱵᱟᱹᱛᱷᱩᱲᱤ ᱥᱚᱢᱟᱡᱽ, ᱡᱮᱛᱮ ᱥᱚᱢᱟᱡᱽ ᱧᱮᱞ ᱠᱟᱛᱮ ᱟᱵᱚ ᱡᱟᱦᱟᱸ ᱦᱚᱠ ᱵᱚᱱ ᱧᱟᱢ ᱠᱟᱛᱷᱟ, ᱚᱱᱟ ᱱᱤᱦᱟᱹᱛᱤ ᱦᱚᱠ ᱵᱚᱱ ᱧᱟᱢᱟ᱾ ᱛᱮᱦᱮᱧ ᱢᱟ ᱠᱷᱟᱱ ᱪᱮᱫ ᱵᱚᱱ ᱢᱮᱱᱟ, ᱱᱚᱜᱼᱚᱭ ᱟᱵᱚᱭᱤᱡ ᱢᱩᱠᱷᱭᱚᱢᱚᱱᱛᱨᱤ ᱠᱟᱱᱟ, ᱟᱵᱚᱭᱤᱡ ᱨᱟᱥᱴᱨᱚᱯᱚᱛᱤ ᱠᱟᱱᱟ᱾ ᱚᱱᱟ ᱨᱮᱭᱟᱜ ᱢᱚᱦᱚᱞ ᱛᱮ ᱢᱤᱫᱴᱤᱡ ᱵᱮᱱᱟᱣ ᱯᱟᱲᱟᱣ ᱵᱚᱱᱟ, ᱠᱟᱹᱢᱤ ᱯᱟᱲᱟᱣ ᱵᱚᱱᱟ᱾ ᱢᱟ ᱛᱚᱵᱮ ᱥᱚᱢᱚᱭ ᱠᱚ, ᱚᱠᱛᱚ ᱠᱚ ᱟᱹᱰᱤ ᱠᱚᱢ ᱜᱮᱭᱟ᱾ ᱟᱹᱞᱤᱧᱟᱜ ᱟᱨᱦᱚᱸ ᱵᱟᱨᱭᱟ ᱛᱟᱹᱞᱤᱧ ᱯᱨᱳᱜᱨᱟᱢ ᱢᱮᱱᱟᱜᱼᱟ, ᱟᱨᱦᱚᱸ ᱦᱟᱸᱰᱮ ᱥᱴᱩᱰᱮᱱᱴ ᱤᱭᱩᱱᱤᱭᱚᱱ ᱠᱚ ᱫᱩᱲᱩᱵᱟᱜ ᱠᱟᱱᱟ ᱨᱟᱭᱨᱚᱝᱯᱩᱨ ᱨᱮ᱾ ᱥᱟᱱᱟᱢ ᱠᱚᱜᱮ ᱡᱟᱦᱟᱸ ᱨᱮᱜᱮ ᱯᱮ ᱧᱟᱢᱤᱧᱟ, ᱡᱟᱦᱟᱸ ᱨᱮᱯᱮ ᱧᱟᱢᱤᱧᱟ, ᱡᱟᱦᱟᱸᱭ ᱜᱮ ᱟᱵᱚᱣᱟᱜ ᱟᱥᱲᱟ ᱨᱮ, ᱚᱞ ᱤᱛᱩᱱ ᱟᱥᱲᱟ ᱨᱮ ᱯᱟᱲᱦᱟᱣ ᱟᱠᱟᱱᱟᱭ, ᱟᱹᱞᱤᱧᱟᱜ ᱪᱤᱠᱤ ᱵᱤᱥᱚᱭ ᱛᱮ, ᱵᱷᱟᱥᱟ ᱵᱤᱥᱚᱭ ᱛᱮ, ᱡᱮᱛᱮ ᱵᱮᱲᱮ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱢᱮᱛᱟ ᱞᱤᱧ ᱯᱮ ᱥᱚᱢᱚᱭ ᱥᱚᱢᱚᱭ᱾ ᱥᱚᱢᱚᱭ ᱥᱚᱢᱚᱭ ᱨᱮ ᱢᱮᱛᱟ ᱞᱤᱧ ᱯᱮ᱾ ᱫᱤᱱ ᱠᱟᱞᱚᱢ ᱢᱤᱫᱴᱤᱡ ᱠᱟᱛᱷᱟ ᱱᱚᱰᱮ ᱯᱮ ᱢᱮᱱ ᱞᱮᱫᱟ, ᱱᱚᱰᱮ ᱚᱠᱚᱭ ᱪᱚ ᱢᱤᱫᱴᱤᱡ ᱠᱟᱛᱷᱟᱭ ᱢᱮᱱ ᱞᱮᱫᱟ ᱡᱮ ᱟᱞᱮ ᱦᱤᱡᱩᱜ ᱠᱟᱱ ᱫᱤᱱ ᱨᱮ ᱪᱮᱫ ᱯᱮ ᱢᱮᱱ ᱞᱮᱫᱟ? ᱢᱟᱥᱮ ᱚᱠᱚᱭ ᱫᱤᱱ ᱠᱟᱞᱚᱢ ᱛᱟᱦᱮᱸ ᱠᱟᱱᱟ? ᱦᱤᱡᱩᱜ ᱠᱟᱱ ᱫᱤᱱ ᱨᱮ ᱢᱤᱫᱴᱤᱡ ᱟᱥᱲᱟ ᱵᱚᱱ ᱵᱮᱱᱟᱣᱟ ᱢᱮᱱᱛᱮ ᱨᱚᱲ ᱞᱮᱫ ᱛᱟᱵᱚᱱ᱾ ᱛᱤᱱᱟᱹᱜ ᱦᱚᱲ ᱠᱚ ᱵᱟᱲᱟᱭᱟ? ᱛᱚ ᱟᱥᱲᱟ ᱧᱩᱛᱩᱢ ᱵᱟᱝ ᱛᱮ ᱨᱮᱦᱚᱸ ᱢᱤᱫᱴᱤᱡ ᱟᱹᱫᱤᱵᱟᱹᱥᱤ ᱠᱟᱞᱪᱟᱨᱟᱞ ᱥᱚᱝᱥᱠᱨᱤᱛᱤ ᱵᱷᱚᱵᱚᱱ 50 ᱞᱟᱠᱷ ᱨᱮᱭᱟᱜ ᱞᱤᱧ ᱟᱹᱜᱩ ᱟᱠᱟᱫᱟ᱾ ᱱᱚᱰᱮ ᱥᱩᱢᱩᱝ ᱫᱚ ᱵᱟᱝᱟ, ᱡᱟᱢᱫᱟ ᱨᱮᱦᱚᱸ 50 ᱞᱟᱠᱷ ᱞᱤᱧ ᱮᱢ ᱟᱠᱟᱫ ᱠᱚᱣᱟ, ᱵᱚᱦᱚᱲᱫᱟ ᱨᱮᱦᱚᱸ 50 ᱞᱟᱠᱷ ᱞᱤᱧ ᱮᱢ ᱟᱠᱟᱫ ᱠᱚᱣᱟ᱾ ᱠᱟᱹᱢᱤ ᱵᱚᱱ ᱮᱦᱚᱵᱟ ᱱᱚᱣᱟ ᱵᱷᱤᱛᱤᱨ ᱨᱮ᱾ ᱡᱟᱦᱟᱸ ᱪᱮ ᱛᱮᱦᱮᱧ ᱱᱚᱰᱮ ᱦᱟᱸᱰᱮ ᱱᱚᱰᱮ ᱵᱚᱱ ᱡᱚᱨᱜᱚᱜ ᱛᱚᱨᱜᱚᱜ ᱵᱟᱲᱟᱜ ᱠᱟᱱᱟ, ᱚᱱᱟ ᱵᱟᱝ ᱦᱩᱭᱩᱜ ᱠᱟᱱᱟ᱾ ᱡᱟᱦᱟᱸ ᱠᱟᱛᱷᱟ ᱟᱹᱞᱤᱧ ᱯᱮ ᱢᱮᱱ ᱟᱠᱟᱫ ᱞᱤᱧᱟ ᱯᱮ, ᱡᱟᱦᱟᱸ ᱯᱮ ᱦᱚᱲ ᱥᱟᱢᱟᱝ ᱨᱮᱯᱮ ᱢᱮᱱ ᱟᱠᱟᱫ, ᱚᱱᱟ ᱟᱹᱞᱤᱧ ᱚᱱᱟ ᱧᱩᱛᱩᱢ ᱛᱮᱜᱮ ᱞᱤᱧ ᱠᱚᱨᱟᱣ ᱟᱠᱟᱫ᱾ ᱵᱚᱦᱚᱲᱫᱟ ᱨᱮ ᱱᱚᱣᱟ ᱥᱩᱨ ᱨᱮᱜᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱛᱤᱨᱤᱝ ᱨᱮᱦᱚᱸ ᱱᱚᱣᱟ ᱥᱩᱨ ᱨᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱡᱟᱦᱟᱸ ᱮᱴᱟᱜ ᱦᱚᱲᱟᱜ ᱡᱟᱭᱜᱟ ᱨᱮ ᱤᱧᱤᱧ ᱟᱥᱚᱜᱼᱟ, ᱤᱧ ᱨᱤᱱ ᱡᱟᱦᱟᱸ ᱜᱮ ᱢᱮᱱᱟᱜ ᱯᱮᱭᱟ, ᱦᱟᱸᱰᱮ ᱱᱟᱰᱮ ᱵᱟᱵᱚᱱ ᱩᱫᱩᱜ ᱫᱩᱨ᱾ ᱢᱤᱫᱴᱤᱡ ᱜᱮᱯᱮ ᱫᱟᱹᱵᱤ ᱞᱮᱫᱟ, ᱢᱤᱫᱴᱤᱡ ᱫᱟᱹᱵᱤ ᱜᱮ ᱵᱟᱵᱚ ᱯᱩᱨᱟᱹᱣ ᱠᱟᱱᱟ᱾ ᱵᱟᱨᱭᱟ ᱢᱟ ᱵᱟᱯᱮ ᱫᱟᱹᱵᱤ ᱟᱠᱟᱫ, ᱢᱤᱫᱴᱤᱡ ᱜᱮ᱾ ᱟᱨᱚ ᱪᱷᱳᱴᱨᱟᱭ ᱵᱟᱹᱵᱩ, ᱟᱹᱰᱤ ᱟᱹᱰᱤ ᱥᱟᱨᱦᱟᱣ᱾ ᱟᱨ ᱡᱟᱦᱟᱸ ᱜᱮ ᱢᱮᱱᱟᱜ ᱯᱮᱭᱟ ᱱᱚᱰᱮ, ᱟᱵᱚ ᱢᱤᱰᱤᱭᱟ ᱥᱮᱞ ᱨᱮ ᱡᱟᱦᱟᱸ ᱜᱮ ᱠᱚᱲᱟ ᱢᱮᱱᱟᱜ ᱯᱮᱭᱟ, ᱥᱳᱥᱟᱞ ᱢᱤᱰᱤᱭᱟ ᱨᱮ ᱡᱟᱦᱟᱸ ᱢᱮᱱᱟᱜ ᱯᱮᱭᱟ ᱠᱚᱲᱟ ᱠᱚ, ᱡᱮᱛᱮ ᱢᱤᱫᱴᱤᱡ ᱢᱤᱫᱴᱤᱡ ᱛᱮ ᱢᱳᱵᱟᱭᱤᱞ ᱨᱮ ᱟᱵᱚᱣᱟᱜ ᱤᱭᱟᱹ ᱵᱚᱱ ᱮᱢᱟ, ᱡᱟᱦᱟᱸ ᱠᱚ ᱢᱮᱛᱟᱜᱼᱟ, ᱪᱮᱫ ᱠᱚ ᱢᱮᱛᱟᱜᱼᱟ ᱱᱚᱣᱟ ᱫᱚ? ᱟᱵᱚᱣᱟᱜ ᱵᱷᱟᱥᱟ ᱯᱨᱚᱛᱤ, ᱤᱭᱟᱹ ᱯᱨᱚᱛᱤ ᱯᱨᱚᱪᱟᱨ ᱯᱨᱚᱥᱟᱨ ᱞᱟᱹᱜᱤᱫ ᱵᱚᱱ ᱪᱷᱩᱴᱟᱹᱜᱼᱟ ᱡᱮᱛᱮ ᱦᱚᱲ ᱛᱮ, ᱛᱚᱵᱮ ᱮᱱᱟᱝ ᱱᱚᱣᱟ ᱵᱚᱱ ᱢᱟᱲᱟᱝ ᱫᱟᱲᱮᱭᱟᱜᱼᱟ᱾ ᱟᱨ ᱡᱟᱦᱟᱸ ᱜᱮ ᱦᱩᱭᱩᱜᱼᱟ ᱨᱟᱡᱽᱡᱚ ᱵᱷᱤᱛᱤᱨ ᱨᱮ, ᱠᱮᱵᱚᱞ ᱵᱷᱟᱥᱟ ᱞᱟᱹᱜᱤᱫ ᱟᱨ ᱦᱟᱥᱟ ᱞᱟᱹᱜᱤᱫ, ᱮᱴᱟᱜ ᱠᱟᱹᱢᱤ ᱫᱚᱧ ᱵᱟᱝᱟ ᱤᱧ ᱫᱚ᱾ ᱦᱟᱥᱟ ᱟᱨ ᱵᱷᱟᱥᱟ ᱞᱟᱹᱜᱤᱫ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱢᱮᱛᱟᱞᱤᱧ ᱯᱮ, ᱟᱹᱞᱤᱧ ᱞᱤᱧ ᱠᱚᱨᱟᱣᱟ᱾